ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱛᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱠᱚᱢᱮᱱᱴ ᱠᱚ ᱟᱨ ᱡᱟᱦᱟᱸ ᱢᱮᱥᱮᱡᱽ ᱠᱚ ᱱᱟᱦᱟᱜ ᱦᱤᱡᱩᱜ ᱠᱟᱱᱟ, ᱚᱱᱟ ᱧᱮᱞ ᱠᱟᱛᱮ ᱥᱟᱹᱨᱤᱜᱮ ᱤᱧᱟᱹᱜ ᱢᱚᱱ ᱱᱟᱦᱟᱜ ᱟᱹᱰᱤ ᱟᱥᱠᱮᱛ ᱠᱟᱱᱟ, ᱟᱹᱰᱤ ᱫᱩᱠᱤᱧ ᱵᱩᱡᱽ ᱠᱟᱫᱟ᱾ ᱡᱟᱦᱟᱸ ᱫᱚ ᱟᱯᱮ ᱯᱮ ᱢᱮᱱᱮᱫ ᱠᱟᱱᱟ ᱡᱮ ᱵᱚᱞᱮ ᱤᱧ ᱱᱟᱠᱤ ᱵᱚᱞᱮ ᱵᱷᱤᱭᱩᱡᱽ ᱧᱟᱢ ᱠᱷᱟᱹᱛᱤᱨ ᱛᱮ ᱡᱟᱦᱟᱸ ᱠᱚ ᱯᱳᱥᱴᱤᱝ ᱠᱚᱨᱟᱣᱮᱫ ᱠᱟᱱᱟ ᱥᱮ ᱡᱟᱦᱟᱸ ᱠᱚ ᱵᱷᱤᱰᱤᱭᱳᱧ ᱠᱚᱨᱟᱣᱮᱫ ᱠᱟᱱᱟ, ᱢᱟᱱᱮ ᱡᱟᱦᱟᱸᱭ ᱠᱚ ᱦᱚᱲ ᱠᱚ ᱟᱫ ᱠᱟᱱᱟ, ᱚᱱᱠᱟᱱ ᱠᱚ ᱦᱚᱲ ᱤᱫᱤ ᱠᱟᱛᱮ ᱤᱧ ᱡᱟᱦᱟᱸ ᱵᱷᱤᱰᱤᱭᱳ ᱠᱚᱧ ᱠᱚᱨᱟᱣᱮᱫ ᱠᱟᱱᱟ ᱥᱮ ᱡᱟᱦᱟᱸ ᱠᱚ ᱯᱳᱥᱴᱤᱝ ᱠᱚᱨᱟᱣᱮᱫ ᱠᱟᱱᱟ, ᱚᱱᱟ ᱠᱚ ᱵᱚᱞᱮ ᱥᱟᱱᱟᱢᱟᱜ ᱵᱚᱞᱮ ᱥᱮᱭᱟᱨ ᱧᱟᱢ ᱠᱷᱟᱹᱛᱤᱨ ᱛᱮ ᱟᱨ ᱵᱷᱤᱭᱩᱡᱽ ᱧᱟᱢ ᱠᱷᱟᱹᱛᱤᱨ ᱛᱮ ᱟᱨ ᱯᱚᱭᱥᱟ ᱚᱸᱰᱮ ᱠᱷᱚᱱ ᱤᱧᱟᱹᱜ ᱦᱩᱭᱩᱜ ᱠᱟᱱᱟ, ᱚᱱᱟ ᱠᱷᱟᱹᱛᱤᱨ ᱛᱮ ᱦᱟᱸᱜ ᱵᱚᱞᱮ ᱤᱧ ᱚᱱᱟ ᱠᱚ ᱵᱚᱞᱮ ᱠᱚᱨᱟᱣᱮᱫ ᱠᱟᱹᱱᱟᱹᱧ᱾ ᱛᱚ ᱛᱮᱦᱮᱧᱟᱜ ᱵᱷᱤᱰᱤᱭᱳ ᱨᱮᱫᱚ ᱥᱟᱹᱨᱤ ᱜᱮ ᱜᱟᱛᱮ ᱠᱚ, ᱱᱚᱣᱟ ᱫᱚ ᱪᱮᱫ ᱠᱟᱱᱟ, ᱱᱚᱣᱟ ᱠᱟᱨᱚᱱ ᱜᱮ ᱱᱟᱦᱟᱜ ᱱᱚᱣᱟ ᱵᱷᱤᱰᱤᱭᱳ ᱛᱟᱞᱟᱛᱮ ᱞᱟᱹᱭ ᱵᱚᱱᱟᱹᱧ ᱟᱨ ᱩᱫᱩᱜ ᱵᱚᱱᱟᱹᱧ᱾ ᱛᱚ ᱡᱟᱦᱟᱱᱟᱜ ᱵᱷᱟᱴ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱨᱮ ᱪᱮᱫ ᱠᱟᱱᱟ ᱠᱟᱨᱚᱱ, ᱚᱱᱟᱧ ᱫᱮᱠᱷᱟᱣ ᱵᱚᱱ ᱞᱟᱹᱜᱤᱫ, ᱴᱷᱤᱠ ᱜᱮᱭᱟ? ᱠᱟᱨᱚᱱᱤᱧ ᱫᱮᱠᱷᱟᱣ ᱫᱟᱲᱮᱭᱟᱯᱮ᱾ ᱱᱚᱰᱮ ᱯᱮ ᱧᱮᱞᱮ ᱠᱟᱱ ᱜᱟᱛᱮ ᱠᱚ, ᱱᱟᱜ ᱢᱟᱨᱥᱟᱞ ᱯᱨᱚᱵᱞᱮᱢ ᱦᱩᱭᱩᱜ ᱠᱟᱱᱟ᱾ ᱱᱚᱰᱮ ᱯᱮ ᱧᱮᱞᱮ ᱠᱟᱱ ᱱᱩᱭ ᱫᱚ ᱤᱧ ᱵᱟᱵᱟ ᱠᱟᱱᱟᱭ ᱟᱨ ᱱᱩᱭ ᱫᱚ ᱤᱧ ᱜᱚᱜᱚ ᱠᱟᱱᱟᱭ, ᱴᱷᱤᱠ ᱜᱮᱭᱟ? ᱛᱚ ᱤᱧ ᱜᱚᱜᱚ ᱟᱨ ᱤᱧ ᱵᱟᱵᱟ ᱯᱷᱳᱴᱳ ᱱᱟᱦᱟᱜ ᱱᱚᱰᱮ ᱱᱟᱦᱟᱜ ᱤᱧ ᱮᱢᱟ, ᱢᱚᱸᱡᱽ ᱛᱮ ᱧᱮᱞ ᱠᱟᱜ ᱯᱮ᱾ ᱛᱚ ᱱᱚᱣᱟ ᱠᱟᱨᱚᱱ ᱢᱮᱱᱟᱜᱼᱟ ᱱᱚᱣᱟ ᱢᱚᱫᱽᱫᱷᱮ ᱨᱮ ᱡᱮ ᱪᱮᱫᱟᱜ ᱤᱧ ᱱᱚᱝᱠᱟᱱ ᱠᱚ ᱯᱳᱥᱴ ᱪᱮᱫᱟᱜ ᱤᱧ ᱠᱚᱨᱟᱣᱮᱫ ᱠᱟᱱᱟ᱾ ᱡᱟᱦᱟᱸᱭ ᱤᱧ ᱵᱟᱵᱟ ᱯᱮ ᱧᱮᱞ ᱠᱮᱫᱮ, ᱱᱩᱭ ᱵᱟᱲᱟᱭ ᱞᱚᱠᱰᱟᱣᱩᱱ ᱡᱚᱠᱷᱟᱡ ᱨᱮ ᱟᱫ ᱠᱟᱱᱟ, ᱟᱨ ᱱᱩᱭ ᱧᱟᱢ ᱞᱟᱹᱜᱤᱫ ᱟᱞᱮ ᱟᱹᱰᱤ ᱞᱮ ᱪᱮᱥᱴᱟᱣ ᱟᱠᱟᱫᱟ, ᱟᱨ ᱱᱤᱛ ᱫᱷᱟᱹᱵᱤᱡ ᱦᱚᱸ ᱪᱮᱥᱴᱟ ᱨᱮ ᱢᱮᱱᱟᱜ ᱟᱠᱟᱫ ᱞᱮᱜᱮᱭᱟ᱾ ᱞᱚᱠᱰᱟᱣᱩᱱ ᱡᱚᱠᱷᱚᱱ ᱮᱦᱚᱵ ᱞᱮᱱᱟ, ᱚᱲᱟᱜ ᱨᱮ ᱟᱨᱛᱷᱤᱠ ᱯᱚᱨᱤᱥᱛᱷᱤᱛᱤ ᱟᱹᱰᱤ ᱜᱮ ᱵᱟᱹᱲᱤᱡ ᱞᱮᱱᱟ᱾ ᱫᱤᱥᱚᱢ ᱨᱮᱱ ᱱᱚᱝᱠᱟ 90% ᱦᱚᱲᱟᱜ ᱯᱚᱨᱤᱥᱛᱷᱤᱛᱤ ᱵᱟᱹᱲᱤᱡ ᱞᱮᱱᱟ ᱡᱮ ᱪᱮᱫ ᱵᱚᱱ ᱡᱚᱢᱟ, ᱪᱮᱫ ᱵᱚᱱ ᱧᱩᱭᱟ, ᱱᱚᱣᱟ ᱯᱚᱨᱤᱥᱛᱷᱤᱛᱤ ᱨᱮᱵᱚᱱ ᱥᱮ ᱱᱚᱣᱟ ᱦᱟᱞᱚᱛ ᱨᱮᱵᱚᱱ ᱦᱮᱡ ᱪᱟᱵᱟ ᱞᱮᱱᱟ᱾ ᱛᱚ ᱟᱞᱮ ᱦᱚᱸ ᱚᱱᱠᱟ ᱜᱮ ᱥᱮᱢ ᱯᱚᱨᱤᱥᱛᱷᱤᱛᱤ ᱨᱮᱞᱮ ᱦᱮᱡ ᱞᱮᱱᱟ᱾ ᱫᱟᱫᱟ ᱟᱨ ᱤᱧ ᱵᱟᱱᱟ ᱦᱚᱲ ᱢᱮᱱᱟᱜ ᱞᱤᱧᱟ, ᱟᱹᱞᱤᱧ ᱫᱚᱞᱤᱧ ᱞᱟᱹᱴᱩ ᱟᱠᱟᱱᱟ, ᱠᱤᱱᱛᱩ ᱟᱹᱞᱤᱧ ᱨᱳᱡᱽᱜᱟᱨ ᱫᱟᱲᱮᱭᱟᱜ ᱜᱮᱭᱟᱞᱤᱧ, ᱠᱤᱱᱛᱩ ᱯᱟᱲᱦᱟᱜ ᱠᱷᱟᱹᱛᱤᱨ ᱛᱮ ᱦᱟᱸᱜ ᱯᱨᱚᱯᱟᱨᱞᱤ ᱢᱤᱫᱴᱮᱱ ᱤᱱᱠᱟᱢ ᱥᱳᱨᱥ ᱞᱤᱧ ᱵᱚᱞᱚᱜᱼᱟ, ᱚᱱᱠᱟ ᱦᱚᱸ ᱵᱟᱹᱞᱤᱧ ᱫᱟᱲᱮᱭᱟᱜ ᱠᱟᱱ ᱛᱟᱦᱮᱱᱟ᱾ ᱯᱟᱲᱦᱟᱣ ᱵᱟᱝ ᱪᱟᱵᱟᱣ ᱟᱠᱟᱱ ᱛᱟᱦᱮᱱᱟ ᱛᱟᱹᱞᱤᱧᱟ ᱩᱱ ᱡᱚᱠᱷᱟᱡ ᱨᱮᱫᱚ᱾ ᱟᱨ ᱱᱚᱣᱟ ᱠᱟᱨᱚᱱ ᱜᱮ ᱱᱟᱦᱟᱜ ᱛᱟᱦᱮᱸ ᱠᱟᱱᱟ ᱚᱲᱟᱜ ᱨᱮ ᱚᱥᱩᱵᱤᱫᱷᱟ ᱦᱩᱭᱩᱜ ᱠᱷᱟᱹᱛᱤᱨ᱾ ᱟᱨ ᱱᱚᱣᱟ ᱜᱮ ᱢᱤᱫ ᱠᱟᱨᱚᱱ ᱫᱚ ᱱᱟᱦᱟᱜ ᱛᱟᱦᱮᱸ ᱠᱟᱱᱟ ᱚᱲᱟᱜ ᱨᱮ ᱟᱨᱛᱷᱤᱠ ᱯᱚᱨᱤᱥᱛᱷᱤᱛᱤ ᱵᱟᱹᱲᱤᱡ ᱦᱩᱭ ᱞᱮᱱᱟ᱾ ᱪᱮᱫᱟᱜ ᱥᱮ ᱟᱹᱞᱤᱧ ᱵᱟᱨᱭᱟ ᱦᱟᱨᱟ ᱜᱚᱫᱚᱜ ᱠᱚᱲᱟ, ᱡᱩᱣᱟᱹᱱ ᱠᱚᱲᱟ, ᱟᱹᱞᱤᱧ ᱡᱩᱫᱤ ᱵᱟᱹᱞᱤᱧ ᱠᱟᱹᱢᱟᱹᱭᱟ, ᱛᱟᱦᱞᱮ ᱚᱲᱟᱜ ᱨᱮ ᱢᱤᱫᱴᱮᱡ ᱵᱟᱵᱟ ᱢᱮᱱᱟᱭᱟ, ᱵᱟᱵᱟ ᱜᱮ ᱡᱩᱫᱤ ᱠᱟᱹᱢᱟᱹᱭᱟ, ᱛᱟᱦᱞᱮ ᱪᱤᱠᱟᱛᱮ ᱟᱞᱮᱭᱟᱜ ᱯᱚᱨᱤᱥᱛᱷᱤᱛᱤ ᱥᱮ ᱟᱞᱮᱭᱟᱜ ᱱᱚᱣᱟ ᱯᱷᱮᱢᱤᱞᱤ ᱪᱤᱠᱟᱛᱮ ᱪᱟᱞᱟᱜᱼᱟ? ᱠᱤᱱᱛᱩ ᱵᱟᱵᱟ ᱡᱟᱦᱟᱸᱭ ᱠᱟᱹᱢᱟᱹᱭᱮᱫ ᱠᱟᱱᱟ, ᱟᱹᱞᱤᱧᱟᱜ ᱚᱞᱚᱜ ᱯᱟᱲᱦᱟᱣ ᱯᱤᱪᱷᱩ ᱨᱮᱜᱮ ᱠᱷᱚᱨᱪᱟ ᱪᱟᱵᱟᱜ ᱠᱟᱱᱟ ᱟᱨ ᱡᱚᱢ ᱧᱩ ᱯᱤᱪᱷᱩ ᱨᱮᱜᱮ ᱠᱷᱚᱨᱪᱟ ᱪᱟᱵᱟᱜ ᱠᱟᱱᱟ, ᱥᱮᱵᱷᱤᱝᱥ ᱜᱮ ᱵᱟᱞᱮ ᱠᱚᱨᱟᱣ ᱫᱟᱲᱮᱭᱟᱜ ᱠᱟᱱ ᱛᱟᱦᱮᱱᱟ᱾ ᱛᱚ ᱟᱹᱞᱤᱧᱟᱜ ᱯᱟᱲᱦᱟᱣ ᱵᱚᱞᱮ ᱦᱚᱸᱜᱼᱚᱭ ᱵᱚᱞᱮ ᱪᱟᱵᱟᱜ ᱞᱟᱹᱜᱤᱫ, ᱞᱚᱠᱰᱟᱣᱩᱱ ᱚᱠᱛᱚ ᱨᱮᱜᱮ ᱱᱟᱦᱟᱜ ᱪᱟᱵᱟ ᱠᱚᱜ ᱛᱟᱹᱞᱤᱧᱟ᱾ ᱪᱟᱵᱟ ᱵᱟᱲᱟ ᱠᱟᱛᱮ ᱦᱟᱸᱜ ᱟᱹᱞᱤᱧ ᱡᱟᱦᱟᱱᱟᱜ ᱵᱟᱝ ᱡᱟᱦᱟᱱᱟᱜ ᱠᱟᱹᱢᱤ ᱞᱤᱧ ᱵᱚᱞᱚ ᱠᱚᱜᱼᱟ, ᱦᱳᱭ ᱠᱳᱢᱯᱟᱱᱤ ᱠᱚᱨᱮ ᱜᱮ ᱦᱳᱠ ᱥᱮ ᱪᱟᱹᱠᱨᱤ ᱨᱮᱱᱟᱜ ᱢᱟᱞᱤᱧ ᱪᱮᱥᱴᱟᱭᱮᱫ ᱠᱟᱱ ᱛᱟᱦᱮᱱᱚᱜ ᱜᱮ ᱩᱱ ᱚᱠᱛᱚ ᱨᱮ᱾ ᱛᱚ ᱱᱚᱝᱠᱟ ᱱᱟᱦᱟᱜ ᱯᱚᱨᱤᱥᱛᱷᱤᱛᱤ ᱛᱟᱦᱮᱸ ᱠᱟᱱᱟ ᱩᱱ ᱡᱚᱠᱷᱟᱡ ᱨᱮ᱾ ᱛᱚ ᱚᱲᱟᱜ ᱨᱮ ᱡᱟᱦᱟᱸ ᱠᱤᱪᱷᱩ ᱠᱚ ᱛᱟᱦᱮᱸ ᱠᱟᱱᱟ, ᱥᱚᱱᱟ ᱨᱩᱯᱟᱹ ᱠᱚ ᱡᱚᱛᱚ ᱞᱮ ᱵᱚᱱᱫᱷᱚᱠᱮᱫ ᱛᱟᱦᱮᱱᱟ᱾ ᱚᱲᱟᱜ ᱨᱮ ᱟᱞᱮ ᱴᱳᱴᱟᱞ ᱯᱟᱸᱪ ᱡᱚᱱ ᱢᱮᱱᱟᱜ ᱞᱮᱭᱟ, ᱫᱟᱫᱟ, ᱤᱧ ᱟᱨ ᱤᱧ ᱠᱷᱚᱱ ᱠᱟᱹᱴᱤᱡ ᱢᱤᱫᱴᱮᱡ ᱵᱚᱭᱦᱟ ᱠᱩᱲᱤ ᱢᱮᱱᱟᱭᱟ, ᱟᱨ ᱜᱚᱜᱚ ᱟᱨ ᱵᱟᱵᱟ, ᱟᱞᱮ ᱴᱳᱴᱟᱞ ᱢᱚᱬᱮ ᱦᱚᱲ ᱯᱷᱮᱢᱤᱞᱤ ᱞᱮ ᱛᱟᱦᱮᱸ ᱠᱟᱱᱟ᱾ ᱛᱚ ᱚᱲᱟᱜ ᱨᱮ ᱱᱚᱝᱠᱟ ᱡᱚᱢ ᱧᱩ ᱨᱮᱭᱟᱜ ᱢᱟ ᱟᱹᱰᱤ ᱚᱵᱷᱟᱵ ᱦᱩᱭᱮᱱ ᱛᱟᱞᱮ᱾ ᱚᱲᱟᱜ ᱨᱮ ᱥᱚᱱᱟ ᱨᱩᱯᱟᱹ ᱡᱟ ᱜᱚᱱᱟ ᱜᱟᱹᱴᱤ ᱛᱟᱦᱮᱸ ᱠᱟᱱ ᱛᱟᱞᱮ, ᱚᱱᱟ ᱠᱚᱫᱚ ᱫᱚᱠᱟᱱ ᱞᱮ ᱵᱚᱱᱫᱷᱚᱠᱮᱫ ᱛᱟᱦᱮᱱᱚᱜᱼᱟ᱾ ᱵᱚᱱᱫᱷᱚᱠ ᱵᱟᱲᱟ ᱠᱟᱛᱮ ᱚᱱᱟ ᱫᱚ, ᱚᱱᱟ ᱯᱚᱭᱥᱟ ᱛᱮᱞᱮ ᱡᱚᱢᱮᱫ ᱛᱟᱦᱮᱱᱚᱜᱼᱟ᱾ ᱟᱨ ᱡᱩᱫᱤ ᱵᱚᱱᱫᱷᱚᱠ ᱞᱮ ᱮᱢ ᱠᱮᱫᱟ, ᱛᱟᱨᱯᱚᱨᱮ ᱟᱞᱮ ᱚᱱᱟ ᱯᱚᱭᱥᱟ ᱠᱚ ᱪᱟᱵᱟᱣ ᱠᱟᱱᱟ, ᱛᱟᱦᱞᱮ ᱟᱨᱚ ᱚᱱᱟ ᱫᱚᱞᱮ ᱟᱹᱠᱷᱨᱤᱧ ᱩᱛᱟᱹᱨᱮᱫ ᱛᱟᱦᱮᱱᱟ᱾ ᱱᱚᱝᱠᱟ ᱜᱮ ᱱᱟᱦᱟᱜ ᱪᱟᱞᱟᱜ ᱠᱟᱱ ᱛᱟᱦᱮᱱᱟ᱾ ᱛᱚ ᱞᱚᱠᱰᱟᱣᱩᱱ ᱟᱨ ᱵᱟᱝ ᱪᱟᱵᱟᱜ ᱠᱟᱱᱟ, ᱟᱞᱮ ᱟᱹᱰᱤ ᱦᱚᱨᱚᱵᱚᱨᱚ ᱪᱟᱵᱟᱭᱮᱱᱟᱞᱮ᱾ ᱵᱟᱵᱟ ᱦᱚᱸ ᱟᱹᱰᱤ ᱴᱮᱱᱥᱚᱱ ᱨᱮ ᱯᱟᱲᱟᱣᱱᱟ ᱡᱮ ᱞᱚᱠᱰᱟᱣᱩᱱ ᱵᱟᱝ ᱪᱟᱵᱟᱜ ᱠᱟᱱᱟ, ᱪᱤᱠᱟᱛᱮ ᱱᱚᱣᱟ ᱯᱷᱮᱢᱤᱞᱤ ᱫᱚ ᱪᱟᱞᱟᱣ ᱦᱩᱭᱩᱜᱼᱟ, ᱪᱤᱠᱟᱛᱮᱞᱮ ᱟᱹᱥᱩᱞᱟ, ᱪᱤᱠᱟᱛᱮᱞᱮ ᱡᱚᱢ ᱧᱩᱭᱟ᱾ ᱵᱟᱵᱟ ᱟᱹᱰᱤ ᱪᱤᱱᱛᱟᱹ ᱨᱮ ᱯᱟᱲᱟᱣᱱᱟ᱾ ᱩᱱ ᱡᱚᱠᱷᱟ ᱨᱮ ᱦᱟᱸᱜ ᱤᱞᱮᱠᱴᱨᱤᱠ ᱠᱳᱢᱯᱟᱱᱤ ᱨᱮᱭᱟᱜ ᱢᱤᱫᱴᱮᱱ ᱱᱟᱦᱟᱜ ᱠᱟᱹᱢᱤ ᱛᱟᱦᱮᱸ ᱠᱟᱱᱟ, ᱡᱟᱦᱟᱸ ᱫᱚ ᱵᱟᱦᱨᱮ ᱫᱤᱥᱚᱢ ᱨᱮ ᱟᱹᱛᱩ ᱨᱮᱱ ᱠᱚᱲᱟ ᱠᱚ ᱱᱟᱦᱟᱜ ᱠᱚ ᱪᱷᱩᱴᱟᱹᱣ ᱞᱮᱱᱟ ᱡᱮ ᱫᱮᱞᱟ ᱵᱚᱱ ᱪᱟᱞᱟᱜ ᱚᱸᱰᱮ ᱠᱟᱹᱢᱤ, ᱪᱮᱫᱟᱜ ᱥᱮ ᱱᱚᱣᱟ ᱞᱚᱠᱰᱟᱣᱩᱱ ᱨᱮ ᱪᱮᱫ ᱵᱚᱱ ᱪᱤᱠᱟᱹᱭᱟ ᱟᱵᱚ, ᱴᱟᱠᱟ ᱯᱚᱭᱥᱟ ᱟᱹᱰᱤ ᱵᱚᱱ ᱚᱵᱷᱟᱵ ᱟᱠᱟᱱᱟ, ᱡᱚᱢ ᱧᱩᱣᱟᱜ ᱦᱚᱸ ᱵᱟᱹᱱᱩᱜ ᱠᱟᱜ ᱛᱟᱵᱚᱱᱟ᱾ ᱛᱚ ᱩᱱᱠᱩ ᱠᱚ ᱯᱞᱟᱱᱤᱝ ᱠᱟᱜᱼᱟ ᱡᱮ ᱵᱟᱦᱨᱮ ᱫᱤᱥᱚᱢ ᱵᱚᱱ ᱪᱟᱞᱟᱜᱼᱟ᱾ ᱟᱨ ᱩᱱ ᱡᱚᱠᱷᱟᱡ ᱱᱟᱦᱟᱜ ᱮᱢᱚᱱ ᱯᱚᱨᱤᱥᱛᱷᱤᱛᱤ ᱮᱱᱟ, ᱪᱟᱞᱟᱜ ᱛᱮ ᱵᱟᱫᱽᱫᱷᱚ ᱜᱮ᱾ ᱛᱚ ᱵᱟᱵᱟ ᱟᱞᱮ ᱢᱮᱛᱟᱣ ᱫᱮᱭᱟᱞᱮ ᱡᱮ ᱟᱞᱚᱢ ᱪᱟᱞᱟᱜᱼᱟ, ᱱᱚᱜᱼᱚᱭ ᱱᱟᱦᱟᱜ ᱞᱚᱠᱰᱟᱣᱩᱱ ᱪᱟᱵᱟᱜ ᱞᱟᱹᱜᱤᱫ ᱦᱟᱸᱜ, ᱪᱟᱵᱟ ᱵᱟᱲᱟ ᱠᱟᱛᱮ ᱦᱟᱸᱜ ᱟᱵᱚ ᱡᱟᱦᱟᱸ ᱞᱮᱠᱟᱛᱮ ᱦᱟᱸᱜ ᱵᱚᱱ ᱟᱹᱥᱩᱞᱚᱜᱼᱟ᱾ ᱛᱚ ᱫᱤᱥᱚᱢ ᱨᱮ ᱟᱵᱚ ᱢᱚᱛᱚ ᱜᱮ ᱱᱚᱝᱠᱟ ᱚᱵᱚᱥᱛᱷᱟ ᱨᱮᱫᱚ ᱵᱟᱹᱱᱩᱜ ᱵᱚᱱᱟ, ᱟᱨᱦᱚᱸ ᱜᱟᱱ ᱦᱚᱲ ᱦᱚᱸ ᱚᱵᱚᱥᱛᱷᱟ ᱨᱮ ᱢᱮᱱᱟᱜ ᱠᱚᱣᱟ᱾ ᱛᱚ ᱵᱟᱵᱟᱭ ᱢᱮᱱᱫᱟ, ᱵᱟᱝ, ᱟᱵᱚ ᱫᱚ ᱟᱵᱚ ᱠᱟᱱᱟ ᱵᱚᱱ, ᱫᱤᱥᱚᱢ ᱨᱮᱱ ᱦᱚᱲ ᱫᱚᱠᱚ ᱫᱤᱥᱚᱢ ᱦᱚᱲ ᱠᱟᱱ ᱜᱮᱭᱟ, ᱩᱱᱠᱩᱣᱟᱜ ᱫᱚ ᱵᱮᱵᱚᱥᱛᱷᱟ ᱦᱩᱭ ᱫᱟᱲᱮᱭᱟᱜ ᱨᱮᱦᱚᱸ ᱤᱧᱟᱹᱜ ᱵᱮᱵᱚᱥᱛᱷᱟ ᱫᱚ ᱤᱧ ᱫᱚ ᱠᱚᱨᱟᱣ ᱦᱩᱭᱩᱜ᱾ ᱛᱚ ᱱᱚᱣᱟ ᱠᱚ ᱢᱮᱛᱟ ᱵᱟᱲᱟᱣᱟᱫ ᱞᱮᱭᱟ, ᱛᱟᱨᱯᱚᱨᱮ ᱩᱱᱤ ᱫᱚᱭ ᱪᱟᱞᱟᱜ ᱜᱮᱭᱟ᱾ ᱛᱟᱨᱯᱚᱨᱮ ᱦᱚᱸ ᱟᱞᱮ ᱞᱮ ᱵᱟᱨᱚᱱ ᱵᱟᱲᱟ ᱠᱮᱫᱮᱭᱟ, ᱟᱞᱚᱢ ᱪᱟᱞᱟᱜ᱾ ᱟᱹᱛᱩ ᱨᱮᱱ ᱠᱚᱲᱟ ᱠᱚ ᱡᱟᱦᱟᱸᱭ ᱠᱟᱹᱢᱤ ᱠᱚ ᱪᱟᱞᱟᱜ ᱠᱟᱱ ᱛᱟᱦᱮᱱᱟ, ᱩᱱᱠᱩ ᱞᱮ ᱞᱟᱹᱭᱟᱫ ᱠᱚᱣᱟ ᱡᱮ ᱟᱞᱚᱯᱮ ᱥᱚᱸᱜᱮᱭᱟ, ᱟᱞᱮ ᱨᱮᱱ ᱵᱟᱵᱟ ᱫᱚ ᱠᱟᱹᱢᱤ ᱵᱚᱭᱚᱥ ᱦᱚᱸ ᱦᱩᱭᱮᱱ ᱛᱟᱭᱟ, ᱟᱨ ᱟᱹᱰᱤ ᱫᱤᱱ ᱠᱷᱚᱱᱟᱜ ᱦᱚᱸ ᱵᱟᱨᱦᱮ ᱠᱟᱹᱢᱤ ᱵᱟᱭ ᱪᱟᱞᱟᱣ ᱠᱟᱱᱟ, ᱢᱚᱴᱟᱢᱩᱴᱤ 10-12 ᱵᱚᱪᱷᱚᱨ ᱠᱷᱚᱱ ᱵᱟᱨᱦᱮ ᱫᱤᱥᱚᱢ ᱠᱟᱹᱢᱤ ᱵᱟᱭ ᱪᱟᱞᱟᱣ ᱠᱟᱱᱟ, ᱛᱚ ᱟᱞᱚᱯᱮ ᱤᱫᱤᱭᱮᱭᱟ᱾ ᱛᱚ ᱟᱹᱛᱩ ᱨᱮᱱ ᱠᱚᱲᱟ ᱟᱞᱮ ᱨᱮᱱ ᱵᱟᱵᱟ ᱠᱚ ᱢᱮᱛᱟ ᱫᱮᱭᱟ, ᱟᱞᱮ ᱢᱟᱞᱮ ᱪᱟᱞᱟᱜ ᱠᱟᱱ, ᱟᱢ ᱫᱚ ᱵᱟᱞᱮ ᱤᱫᱤ ᱢᱮᱭᱟ, ᱟᱯᱮ ᱚᱲᱟᱜ ᱨᱮᱱ ᱦᱚᱲ ᱠᱚ ᱵᱟᱨᱚᱱ ᱠᱮᱫ ᱢᱮᱭᱟ, ᱟᱢ ᱫᱚ ᱵᱟᱞᱮ ᱤᱫᱤ ᱫᱟᱲᱮᱭᱟᱢᱟ᱾ ᱠᱤᱱᱛᱩ ᱵᱟᱵᱟ ᱟᱨ ᱵᱟᱭ ᱵᱩᱡᱷᱟᱹᱣᱟ, ᱢᱮᱱᱫᱟ, ᱦᱮᱸ, ᱚᱲᱟᱜ ᱨᱮᱱ ᱦᱚᱲ ᱠᱚ ᱵᱟᱨᱚᱱ ᱞᱮᱠᱷᱟᱡ ᱦᱩᱭᱩᱜᱼᱟ, ᱤᱧ ᱟᱹᱥᱩᱞᱮᱫ ᱠᱚᱣᱟ ᱩᱱᱠᱩ ᱟᱨ ᱤᱧ ᱠᱚ ᱵᱟᱠᱚ ᱪᱟᱞᱟᱣ ᱦᱚᱪᱚᱧᱟ, ᱤᱧ ᱪᱟᱞᱟᱜ ᱜᱮ᱾ ᱛᱚ ᱚᱱᱠᱟ ᱢᱮᱱ ᱠᱟᱛᱮ ᱩᱱᱠᱩ ᱥᱟᱞᱟᱜ ᱮ ᱡᱚᱲᱟᱣ ᱮᱱᱟᱭ᱾ ᱟᱫᱚ ᱞᱚᱠᱰᱟᱣᱩᱱ ᱡᱚᱠᱷᱟᱡ ᱨᱮᱢᱟ ᱵᱚᱱ ᱵᱟᱲᱟᱭ ᱜᱮ, ᱴᱨᱮᱱ ᱴᱨᱮᱱ ᱠᱚ ᱡᱚᱛᱚ ᱵᱮᱵᱚᱥᱛᱷᱟ, ᱡᱟᱛᱟᱭᱟᱛ ᱵᱮᱵᱚᱥᱛᱷᱟ ᱵᱚᱱᱫᱚ ᱛᱟᱦᱮᱸ ᱠᱟᱱᱟ ᱦᱟᱸᱜ᱾ ᱛᱚ ᱤᱞᱮᱠᱴᱨᱤᱠ ᱠᱳᱢᱯᱟᱱᱤ ᱚᱱᱛᱮ ᱠᱷᱚᱱᱟᱜ ᱜᱮ ᱢᱤᱫᱴᱮᱱ ᱜᱟᱹᱰᱤ ᱠᱚ ᱠᱩᱞ ᱞᱮᱫᱟ᱾ ᱛᱚ ᱚᱱᱟ ᱜᱟᱹᱰᱤ ᱨᱮ ᱫᱮᱡ ᱠᱟᱛᱮ ᱩᱱᱠᱩ ᱫᱚᱠᱚ ᱪᱟᱞᱟᱣ ᱮᱱᱟ᱾ ᱪᱟᱞᱟᱣ ᱵᱟᱲᱟ ᱠᱟᱛᱮ ᱢᱟᱞᱫᱟ ᱜᱟᱱ ᱠᱚ ᱛᱤᱭᱟᱹᱜ ᱠᱮᱫᱟ, ᱤᱱᱟᱹ ᱠᱟᱛᱮ ᱠᱚ ᱞᱟᱹᱭᱟᱫ ᱞᱮᱭᱟ ᱡᱮ ᱟᱯᱮ ᱨᱮᱱ ᱦᱚᱲ ᱦᱚᱸ ᱟᱞᱮ ᱥᱟᱞᱟᱜ ᱠᱟᱹᱢᱤ ᱞᱮ ᱤᱫᱤᱭᱮᱫᱮ ᱠᱟᱱᱟ᱾ ᱛᱚ ᱟᱞᱮ ᱨᱮᱱ ᱵᱟᱵᱟ ᱞᱮ ᱢᱮᱛᱟᱭ ᱠᱟᱱᱟ ᱡᱮ ᱡᱩᱫᱤ ᱟᱢ ᱠᱟᱹᱢᱤᱢ ᱪᱟᱞᱟᱣ ᱠᱟᱱ ᱠᱷᱟᱡ ᱛᱟᱦᱞᱮ ᱠᱟᱹᱢᱤ ᱫᱟᱲᱮᱭᱟᱜ ᱟᱢ ᱥᱮ ᱵᱟᱝ, ᱱᱚᱣᱟ ᱱᱟᱦᱟᱜ ᱞᱮ ᱵᱚᱞᱮ ᱞᱮ ᱠᱟᱹᱢᱤ ᱠᱩᱞᱤᱭᱮᱭᱟ᱾ ᱛᱚ ᱟᱞᱮ ᱨᱮᱱ ᱵᱟᱵᱟ ᱟᱞᱮ ᱥᱚᱸᱜᱮ ᱯᱷᱳᱱ ᱛᱮᱜᱮ ᱵᱟᱭ ᱨᱚᱲᱟ, ᱪᱮᱫᱟᱜ ᱥᱮ ᱚᱱᱮ ᱞᱮ ᱵᱟᱨᱚᱱ ᱠᱟᱫᱮ ᱩᱱᱨᱮ ᱠᱟᱹᱢᱤ ᱪᱟᱞᱟᱜ ᱞᱟᱦᱟᱨᱮ᱾ ᱟᱨ ᱚᱲᱟᱜ ᱨᱮ ᱱᱟᱦᱟᱜ ᱱᱚᱣᱟ ᱠᱚ ᱤᱫᱤ ᱠᱟᱛᱮ ᱟᱹᱰᱤ ᱜᱮ ᱠᱮᱪᱟᱞ ᱦᱚᱸ ᱨᱟᱠᱟᱵ ᱞᱮᱱᱟ ᱡᱮ ᱱᱩᱭ ᱵᱟᱨᱦᱮ ᱠᱟᱹᱢᱤ ᱪᱟᱞᱟᱜ ᱟᱭ, ᱪᱮᱫᱟᱜ ᱮᱢ ᱪᱟᱞᱟᱜᱼᱟ, ᱦᱟᱯᱳᱭ ᱥᱮ ᱞᱚᱠᱰᱟᱣᱩᱱ ᱦᱟᱸᱜ ᱪᱟᱵᱟᱜ ᱠᱟᱱᱟ ᱦᱟᱸᱜ, ᱛᱟᱨᱯᱚᱨ ᱟᱵᱚ ᱡᱚᱛᱚ ᱦᱚᱲ ᱛᱮᱵᱚᱱ ᱠᱟᱹᱢᱤᱭᱟᱵᱚᱱ, ᱱᱚᱣᱟ ᱠᱚ ᱱᱟᱦᱟᱜ ᱢᱮᱱ ᱦᱩᱭᱩᱜ ᱠᱟᱱ ᱛᱟᱦᱮᱱᱟ᱾ ᱛᱚ ᱩᱱᱤ ᱟᱨ ᱵᱟᱭ ᱟᱸᱡᱚᱢᱟ, ᱠᱮᱪᱟᱞ ᱦᱚᱸᱭ ᱠᱮᱪᱟᱞ ᱮᱱᱟ ᱚᱲᱟᱜ ᱨᱮᱱ ᱦᱚᱲ ᱥᱟᱞᱟᱜ, ᱟᱞᱮ ᱠᱚ ᱥᱟᱞᱟᱜ, ᱵᱟᱝ, ᱤᱧ ᱫᱚᱧ ᱪᱟᱞᱟᱜ ᱜᱮᱭᱟ ᱠᱟᱹᱢᱤ᱾ ᱟᱫᱚ ᱩᱱᱤ ᱵᱟᱵᱟ ᱠᱟᱱᱟᱭ ᱛᱚ, ᱵᱩᱡᱷᱟᱹᱣ ᱧᱟᱢ ᱫᱟᱲᱮᱭᱟᱜ ᱠᱟᱱᱟ ᱡᱮ ᱚᱲᱟᱜ ᱨᱮ ᱪᱮᱫ ᱯᱚᱨᱤᱥᱛᱷᱤᱛᱤ ᱪᱟᱞᱟᱜ ᱠᱟᱱᱟ ᱱᱤᱛᱚᱝ, ᱪᱮᱫ ᱞᱮᱠᱟ ᱞᱮ ᱛᱟᱦᱮᱱ ᱠᱟᱱᱟ, ᱱᱚᱣᱟ ᱫᱚ ᱡᱚᱛᱚᱭ ᱵᱩᱡᱷᱟᱹᱣ ᱫᱟᱲᱮᱭᱟᱜ ᱠᱟᱱᱟ᱾ ᱩᱱᱤᱭᱟᱜ ᱢᱚᱱ ᱨᱮᱦᱚᱸ ᱱᱚᱣᱟ ᱠᱟᱛᱷᱟ ᱫᱚ ᱵᱩᱡᱷᱟᱹᱣ ᱠᱷᱟᱹᱛᱤᱨ ᱛᱮᱜᱮ ᱩᱱᱤ ᱫᱚ ᱢᱟᱱᱮ ᱪᱟᱞᱟᱜ ᱜᱮᱭᱟᱭ᱾ ᱛᱟᱨᱯᱚᱨᱮ ᱩᱱᱤ ᱫᱚ ᱪᱮᱫ ᱪᱤᱠᱟ ᱠᱮᱫᱟ ᱡᱮ ᱢᱟᱞᱫᱟ ᱜᱟᱱ ᱠᱚ ᱛᱤᱭᱳᱜ ᱠᱮᱫᱟ ᱠᱚ, ᱯᱷᱳᱱ ᱠᱮᱫᱟ ᱠᱚ, ᱵᱟᱵᱟ ᱟᱞᱮ ᱥᱚᱸᱜᱮ ᱵᱟᱭ ᱨᱚᱲᱟ᱾ ᱛᱟᱨᱯᱚᱨᱮ ᱫᱚ ᱦᱟᱸᱜ ᱛᱟᱞᱟ ᱰᱟᱦᱟᱨ ᱜᱟᱱ ᱠᱚ ᱛᱤᱭᱳᱜ ᱠᱮᱫᱟ, ᱛᱟᱨᱯᱚᱨᱮ ᱢᱮᱱ ᱫᱟ ᱠᱚ ᱡᱮ ᱟᱯᱮᱨᱮᱱ ᱵᱟᱵᱟ ᱱᱚᱝᱠᱟ ᱚᱥᱩᱵᱤᱫᱷᱟ ᱟᱹᱭᱠᱟᱹᱣ ᱫᱟ, ᱟᱹᱰᱤ ᱫᱤᱱ ᱠᱷᱚᱱ ᱠᱟᱹᱢᱤ ᱢᱟ ᱵᱟᱭ ᱦᱮᱡ ᱟᱠᱟᱱ, ᱟᱫᱚ ᱢᱮᱱᱫᱟ ᱚᱲᱟᱜ ᱤᱧ ᱨᱩᱣᱟᱹᱲᱚᱜᱼᱟ᱾ ᱟᱫᱚ ᱱᱤᱛ ᱪᱤᱠᱟᱛᱮ ᱚᱲᱟᱜ ᱞᱮ ᱨᱩᱣᱟᱹᱲᱮᱭᱟ ᱢᱟᱥᱮ? ᱟᱞᱮ ᱢᱟ ᱚᱞᱨᱮᱰᱤ ᱱᱚᱜᱼᱚᱭ ᱠᱚ ᱤᱫᱤᱭᱮᱫ ᱞᱮ ᱠᱟᱹᱢᱤ, ᱟᱨ ᱱᱤᱛ ᱢᱟ ᱱᱟᱦᱟᱜ ᱜᱟᱹᱰᱤ ᱨᱮᱱᱟᱜ ᱚᱥᱩᱵᱤᱫᱷᱟ ᱢᱟ ᱢᱮᱱᱟᱜ ᱜᱮᱵᱚᱱ ᱵᱟᱰᱟᱭ᱾ ᱟᱫᱚ ᱟᱞᱮ ᱢᱮᱛᱟᱜ ᱠᱚᱣᱟᱞᱮ ᱡᱮ ᱴᱷᱤᱠ ᱜᱮᱭᱟ, ᱟᱞᱮ ᱨᱮᱱ ᱦᱚᱲ ᱫᱚ ᱛᱟᱦᱞᱮ ᱡᱚᱠᱷᱚᱱᱮ ᱪᱟᱞᱟᱜ ᱠᱟᱱᱟ, ᱛᱟᱦᱞᱮ ᱯᱳᱸᱣᱪᱷᱟᱭᱮ ᱯᱮ, ᱚᱠᱟᱨᱮ ᱠᱟᱹᱢᱤ ᱪᱟᱞᱟᱜ ᱠᱟᱱ ᱚᱸᱰᱮ ᱫᱷᱟᱹᱵᱤᱡ ᱤᱫᱤᱭᱮ ᱯᱮ, ᱤᱫᱤ ᱵᱟᱲᱟ ᱠᱟᱛᱮ ᱛᱟᱨᱯᱚᱨᱮ ᱡᱩᱫᱤ ᱢᱚᱡᱮ ᱟᱹᱭᱠᱟᱹᱣ ᱠᱷᱟᱡ ᱠᱟᱹᱢᱤᱭᱟ, ᱵᱟᱝᱠᱷᱟᱱ ᱫᱚ ᱡᱟᱦᱟᱸ ᱞᱮᱠᱟ ᱵᱮᱵᱚᱥᱛᱷᱟᱭ ᱯᱮ, ᱴᱷᱤᱠ ᱜᱮᱭᱟ᱾ ᱛᱚ ᱚᱱᱟᱞᱮ ᱢᱮᱱ ᱵᱟᱲᱟ ᱠᱮᱫᱟ, ᱟᱫᱚ ᱩᱱᱠᱩ ᱠᱚ ᱢᱮᱱ ᱠᱮᱫᱟ ᱴᱷᱤᱠ ᱜᱮᱭᱟ, ᱟᱨ ᱡᱟᱦᱟᱸ ᱞᱮᱠᱟ ᱠᱚ ᱵᱩᱡᱷᱟᱹᱣ ᱵᱟᱲᱟ ᱟᱫᱮᱭᱟ᱾ ᱛᱟᱨᱯᱚᱨᱮ ᱠᱟᱹᱢᱤ ᱫᱤᱥᱚᱢ ᱡᱟᱦᱟᱸ ᱨᱮ ᱪᱟᱞᱟᱜ ᱨᱮᱭᱟᱜ ᱠᱟᱛᱷᱟ, ᱚᱸᱰᱮ ᱠᱚ ᱛᱤᱭᱳᱜ ᱠᱮᱫᱟ᱾ ᱛᱤᱭᱳᱜ ᱵᱟᱲᱟ ᱠᱟᱛᱮ ᱡᱤᱨᱟᱹᱣ ᱵᱟᱲᱟᱭᱮᱱᱟ ᱠᱚ, ᱡᱤᱨᱟᱹᱣ ᱵᱟᱲᱟ ᱠᱟᱛᱮ ᱡᱚᱢ ᱧᱩ ᱠᱚᱠᱚ ᱛᱮᱭᱟᱨ ᱠᱮᱫᱟ, ᱡᱚᱢ ᱧᱩ ᱛᱮᱭᱟᱨ ᱵᱟᱲᱟ ᱠᱟᱛᱮ ᱠᱚ ᱡᱚᱢ ᱧᱩ ᱵᱟᱲᱟ ᱠᱮᱫᱟ᱾ ᱡᱚᱢ ᱧᱩ ᱵᱟᱲᱟ ᱠᱟᱛᱮ ᱟᱞᱮ ᱵᱟᱵᱟ ᱫᱚᱭ ᱢᱮᱱᱮᱫ ᱠᱟᱱᱟ, "ᱫᱮ, ᱤᱧ ᱫᱚ ᱱᱤᱛ ᱜᱤᱧ ᱪᱟᱞᱟᱣ ᱵᱟᱲᱟᱜᱼᱟ, ᱨᱩᱣᱟᱹᱲ ᱟᱹᱧ᱾" ᱠᱤᱪᱷᱩ ᱛᱮᱜᱮ ᱵᱟᱭ ᱢᱟᱱᱟ᱾ ᱟᱨ ᱩᱱᱠᱩ ᱠᱚ ᱢᱮᱱᱫᱟ, "ᱦᱮᱸ, ᱱᱤᱛ ᱜᱮᱵᱚᱱ ᱦᱮᱡ ᱟᱠᱟᱱᱟ᱾" ᱛᱚ ᱩᱱᱠᱩ ᱟᱠᱚ ᱠᱚ ᱤᱫᱤ ᱠᱚᱣᱟ ᱱᱤᱛᱚᱝ, ᱢᱟᱱᱮ ᱚᱠᱟᱨᱮ ᱪᱮᱫ ᱠᱟᱹᱢᱤ ᱦᱩᱭᱩᱜ ᱛᱟᱠᱚᱣᱟ, ᱚᱱᱟ ᱠᱚ ᱫᱮᱠᱷᱟᱣ ᱠᱚᱣᱟ, ᱩᱫᱩᱜ ᱠᱚᱣᱟ ᱠᱚ᱾ ᱛᱚ ᱚᱱᱟ ᱠᱷᱟᱹᱛᱤᱨ ᱛᱮ ᱩᱱᱠᱩ ᱫᱚᱠᱚ ᱤᱫᱤ ᱠᱮᱫ ᱠᱚᱣᱟ᱾ ᱟᱫᱚ ᱩᱱᱤ ᱫᱚᱠᱚ ᱢᱮᱛᱟ ᱫᱮᱭᱟ, "ᱡᱮᱦᱮᱛᱩ ᱟᱢ ᱢᱚᱸᱡᱽ ᱵᱟᱢ ᱟᱹᱭᱠᱟᱹᱣ ᱮᱫᱟ, ᱛᱟᱦᱞᱮ ᱫᱚ ᱟᱢ ᱫᱚ ᱱᱚᱰᱮ ᱜᱮ ᱛᱟᱦᱮᱱ ᱢᱮ᱾" ᱟᱫᱚ ᱩᱱᱠᱩ ᱠᱚ ᱢᱮᱱᱫᱟ, "ᱟᱯᱮᱨᱮᱱ ᱵᱟᱵᱟ ᱫᱚ ᱱᱟᱥᱮ ᱟᱹᱞᱩ ᱵᱟᱹᱥᱩ ᱧᱚᱜ ᱟᱠᱟᱱᱟᱭ, ᱟᱨ ᱪᱮᱫ ᱦᱚᱸ ᱵᱟᱭ ᱵᱩᱡᱷᱟᱹᱣ ᱮᱫᱟ, ᱩᱱᱤ ᱫᱚ ᱪᱟᱞᱟᱜ ᱟᱭ ᱛᱚ ᱪᱟᱞᱟᱜ, ᱚᱲᱟᱜ ᱨᱩᱣᱟᱹᱲᱟᱭ ᱛᱚ ᱨᱩᱣᱟᱹᱲᱟᱭ, ᱱᱚᱣᱟ ᱜᱮ ᱢᱤᱫ ᱠᱟᱛᱷᱟ ᱜᱮ ᱵᱟᱨ ᱵᱟᱨ ᱜᱮ᱾" ᱛᱚ ᱩᱱᱠᱩ ᱦᱚᱲ ᱚᱱᱮ ᱚᱱᱠᱟ ᱠᱟᱹᱢᱤ ᱫᱤᱥᱚᱢ ᱠᱚ ᱪᱟᱞᱟᱣ ᱠᱟᱱᱟ, ᱠᱟᱹᱢᱤ ᱠᱚ ᱩᱫᱩᱜ ᱠᱚ ᱞᱟᱹᱜᱤᱫ᱾ ᱛᱚ ᱩᱱᱠᱩ ᱠᱚ ᱪᱟᱞᱟᱣ ᱮᱱᱟ, ᱠᱟᱹᱢᱤ ᱠᱚ ᱧᱮᱞ ᱵᱟᱲᱟ ᱠᱮᱫᱟ, ᱤᱱᱟᱹ ᱠᱟᱛᱮ ᱚᱲᱟᱜ ᱠᱚ ᱨᱩᱣᱟᱹᱲ ᱦᱮᱡ ᱮᱱᱟ᱾ ᱨᱩᱢ ᱠᱚ ᱨᱩᱣᱟᱹᱲ ᱦᱮᱡ ᱮᱱᱟ, ᱧᱮᱞ ᱫᱟᱠᱚ ᱡᱮ ᱟᱞᱮᱱ ᱦᱚᱲ ᱫᱚ ᱵᱟᱹᱱᱩᱭᱟ, ᱟᱞᱮᱱ ᱵᱟᱵᱟ ᱫᱚ ᱵᱟᱹᱱᱩᱭᱟ, ᱟᱫᱚ ᱩᱱᱤ ᱫᱚ ᱵᱚᱞᱮ ᱫᱟᱹᱲ ᱠᱮᱫᱟᱭ᱾ ᱛᱚ ᱛᱟᱨᱯᱚᱨ ᱟᱞᱮ ᱴᱷᱮᱱ ᱠᱚ ᱯᱷᱳᱱ ᱠᱮᱫᱟ ᱡᱮ ᱟᱯᱮᱨᱮᱱ ᱵᱟᱵᱟ ᱢᱟ ᱱᱚᱝᱠᱟ ᱠᱟᱹᱢᱤ ᱫᱤᱥᱚᱢ ᱢᱟᱞᱮ ᱦᱮᱡ ᱥᱮᱴᱮᱨ ᱟᱠᱟᱱ ᱜᱮ, ᱠᱤᱱᱛᱩ ᱟᱯᱮᱨᱮᱱ ᱵᱟᱵᱟ ᱢᱟ ᱱᱤᱛ ᱜᱮ ᱱᱚᱜᱼᱚᱭ ᱫᱟᱹᱲ ᱠᱮᱫ᱾ ᱛᱚ ᱵᱮᱜᱽ ᱠᱚ, ᱴᱟᱢ ᱴᱚᱯᱞᱟ, ᱡᱟᱦᱟᱸ ᱠᱚ ᱡᱟᱵᱚᱛᱤᱭᱚ ᱤᱫᱤ ᱞᱮᱫᱟ ᱡᱤᱱᱤᱥ, ᱚᱱᱟ ᱠᱚᱫᱚ ᱡᱚᱛᱚ ᱜᱮ ᱚᱸᱰᱮ ᱜᱮ ᱛᱟᱦᱮᱱ ᱛᱟᱭᱟ᱾ ᱚᱱᱠᱟ ᱠᱟᱛᱮ ᱵᱮᱜᱚᱨ ᱤᱫᱤ ᱠᱟᱛᱮ ᱜᱮ ᱫᱟᱹᱲ ᱠᱮᱫᱟᱭ᱾ ᱛᱚ ᱚᱱᱠᱟ ᱫᱟᱹᱲ ᱠᱮᱫ ᱠᱷᱟᱡ ᱟᱞᱮ ᱢᱮᱛᱟᱜ ᱠᱚᱣᱟ ᱡᱮ ᱡᱟᱦᱟᱸ ᱞᱮᱠᱟ ᱵᱮᱵᱚᱥᱛᱷᱟᱭ ᱯᱮ, ᱥᱮᱸᱫᱽᱨᱟᱭ ᱯᱮ᱾ ᱛᱚ ᱩᱱᱠᱩ ᱚᱱᱟ ᱞᱳᱠᱟᱞ ᱢᱟᱨᱠᱮᱴ ᱨᱮ ᱛᱤᱱᱟᱹᱜ ᱫᱷᱟᱹᱵᱤᱡ ᱠᱚ ᱫᱟᱲᱮᱭᱟᱜ, ᱜᱚᱴᱟ ᱠᱚ ᱧᱮᱞ ᱵᱟᱲᱟ ᱠᱮᱫᱮᱭᱟ, ᱥᱮᱸᱫᱽᱨᱟ ᱠᱮᱫᱮᱭᱟ ᱠᱚ᱾ ᱥᱤᱥᱤᱴᱤᱵᱷᱤ ᱠᱮᱢᱮᱨᱟ ᱨᱮ ᱱᱚᱣᱟ ᱠᱚ ᱧᱮᱞ ᱠᱮᱫᱟ ᱡᱮ ᱟᱞᱮ ᱨᱮᱱ ᱦᱚᱲ ᱯᱟᱹᱪᱨᱤ ᱴᱚᱯᱠᱟᱣ ᱠᱟᱛᱮ, ᱢᱟᱱᱮ ᱡᱟᱦᱟᱸ ᱡᱟᱭᱜᱟ ᱨᱮ ᱠᱟᱹᱢᱤ ᱠᱚ ᱪᱟᱞᱟᱣ ᱞᱮᱱᱟ, ᱡᱟᱦᱟᱸ ᱨᱩᱢ ᱨᱮᱠᱚ ᱛᱟᱦᱮᱸ ᱠᱟᱱᱟ, ᱚᱱᱟ ᱫᱚ ᱯᱟᱹᱪᱨᱤ ᱮᱥᱮᱫ ᱜᱮ ᱛᱟᱦᱮᱸ ᱠᱟᱱᱟ, ᱤᱞᱮᱠᱴᱨᱤᱠ ᱨᱮᱱᱟᱜ ᱜᱮ ᱱᱟᱦᱟᱜ ᱪᱮᱫ ᱠᱚᱪᱚᱝ ᱛᱟᱦᱮᱸ ᱠᱟᱱᱟ ᱦᱟᱸᱜ᱾ ᱛᱚ ᱚᱱᱟ ᱯᱟᱹᱪᱤᱨ ᱛᱟᱦᱮᱸ ᱠᱟᱱᱟ, ᱯᱟᱹᱪᱤᱨ ᱴᱚᱯᱠᱟᱣ ᱠᱟᱛᱮ ᱜᱮ ᱫᱟᱹᱲ ᱠᱮᱫᱟ᱾ ᱛᱚ ᱚᱱᱟ ᱡᱟᱦᱟᱸᱭ ᱢᱮᱱᱮᱫ ᱛᱟᱦᱮᱱᱟ ᱡᱮ ᱤᱧ ᱫᱚ ᱚᱲᱟᱜ ᱤᱧ ᱨᱩᱣᱟᱹᱲᱚᱜ ᱜᱮ, ᱤᱧ ᱨᱩᱣᱟᱹᱲᱚᱜ ᱜᱮ᱾ ᱛᱚ ᱟᱞᱮ ᱠᱚᱣᱟᱜ ᱢᱮᱱ ᱫᱚ ᱱᱚᱣᱟ ᱜᱮ ᱛᱟᱦᱮᱸ ᱠᱟᱱᱟ ᱩᱱ ᱚᱠᱛᱚ ᱨᱮ ᱡᱮ ᱩᱱᱤ ᱫᱚ ᱵᱟᱨᱦᱮ ᱠᱟᱹᱢᱤ ᱨᱮ ᱪᱟᱞᱟᱣ ᱵᱟᱲᱟᱣ ᱠᱟᱱᱟ, ᱟᱹᱰᱤ ᱫᱤᱱ ᱫᱷᱟᱹᱵᱤᱡ ᱮ ᱪᱟᱞᱟᱣ ᱠᱟᱱᱟ, ᱟᱹᱰᱤ ᱫᱤᱱ ᱮ ᱛᱟᱦᱮᱸ ᱠᱟᱱᱟ ᱵᱟᱨᱦᱮ ᱫᱤᱥᱚᱢ ᱨᱮ᱾ ᱯᱟᱞᱮᱱ ᱡᱟᱦᱟᱸ ᱡᱟᱭᱜᱟ ᱨᱮ ᱠᱟᱹᱢᱤ ᱪᱟᱞᱟᱣ ᱠᱟᱱᱟ, ᱦᱩᱭ ᱫᱟᱲᱮᱭᱟᱜᱼᱟ ᱚᱱᱟ ᱠᱚ ᱡᱟᱭᱜᱟ ᱨᱮ ᱪᱟᱞᱟᱣ ᱠᱟᱱᱟᱭ, ᱧᱮᱞ ᱠᱟᱫᱟᱭ᱾ ᱟᱨ ᱠᱟᱹᱢᱤ ᱪᱟᱞᱟᱜ ᱞᱟᱦᱟ ᱨᱮᱢᱟ ᱠᱟᱹᱢᱤ ᱵᱤᱥᱚᱭ ᱛᱮ ᱟᱞᱮ ᱥᱚᱸᱜᱮ ᱰᱤᱥᱠᱟᱥ ᱦᱚᱸ ᱵᱟᱭ ᱰᱤᱥᱠᱟᱥ ᱮᱫ ᱛᱟᱦᱮᱱᱟ᱾ ᱟᱨ ᱚᱠᱟ ᱡᱟᱭᱜᱟ ᱨᱮ ᱠᱟᱹᱢᱤ ᱠᱚ ᱪᱟᱞᱟᱜ ᱠᱟᱱ ᱛᱟᱦᱮᱱᱟ ᱚᱱᱟ ᱵᱤᱥᱚᱭ ᱛᱮᱦᱚᱸ ᱵᱟᱭ ᱞᱟᱹᱭ ᱞᱮ ᱠᱟᱱ ᱛᱟᱦᱮᱱᱟ᱾ ᱛᱟᱦᱞᱮ ᱵᱟᱝᱠᱷᱟᱱ ᱫᱚ ᱞᱟᱹᱭ ᱠᱮᱭᱟᱭ, ᱡᱩᱫᱤ ᱢᱚᱡᱽ ᱢᱚᱡᱽ ᱛᱮ ᱜᱟᱞᱢᱟᱨᱟᱣ ᱠᱮᱭᱟᱭ, ᱛᱟᱦᱞᱮ ᱯᱟᱞᱮᱱ ᱚᱱᱟ ᱠᱚ ᱡᱟᱭᱜᱟ ᱨᱮ ᱯᱟᱥᱮᱡ ᱪᱟᱞᱟᱣ ᱟᱠᱟᱱ, ᱧᱮᱞ ᱵᱟᱲᱟ ᱟᱠᱟᱫᱟ᱾ ᱛᱟᱦᱞᱮ ᱟᱞᱮ ᱛᱟᱨᱯᱚᱨᱮ ᱚᱱᱟ ᱛᱟᱭᱚᱢ ᱫᱚᱞᱮ ᱵᱩᱡᱽ ᱵᱟᱲᱟ ᱠᱮᱫᱟ ᱡᱮ ᱯᱟᱥᱮᱡ ᱟᱰᱮ ᱯᱟᱥᱮ ᱨᱮ ᱪᱮᱱᱟ ᱡᱟᱱᱟ ᱡᱟᱭᱜᱟ ᱢᱮᱱᱟᱜ ᱛᱟᱭᱟ᱾ ᱦᱩᱭ ᱫᱟᱲᱮᱭᱟᱜᱼᱟ ᱵᱟᱨᱦᱮ ᱫᱤᱥᱚᱢ ᱨᱮ, ᱠᱟᱹᱴᱤᱡ ᱨᱮᱫᱚ ᱵᱟᱨᱦᱮ ᱫᱤᱥᱚᱢ ᱨᱮᱜᱮ ᱦᱟᱨᱟᱣ ᱟᱠᱟᱱᱟ, ᱵᱟᱨᱦᱮ ᱫᱤᱥᱚᱢ ᱨᱮᱜᱮ ᱟᱹᱰᱤ ᱵᱚᱪᱷᱚᱨᱮ ᱠᱟᱹᱢᱤ ᱟᱠᱟᱫᱟᱭ, ᱟᱹᱰᱤ ᱟᱹᱰᱤ ᱡᱟᱭᱜᱟ ᱨᱮ ᱵᱟᱨᱦᱮ ᱫᱤᱥᱚᱢ ᱨᱮ ᱪᱟᱞᱟᱣ ᱟᱠᱟᱱᱟᱭ᱾ ᱛᱚ ᱵᱩᱡᱽ ᱵᱟᱲᱟ ᱠᱮᱫᱟᱞᱮ ᱦᱩᱭ ᱫᱟᱲᱮᱭᱟᱜᱼᱟ ᱚᱱᱟ ᱠᱷᱟᱹᱛᱤᱨ ᱛᱮ᱾ ᱛᱟᱨᱯᱚᱨᱮ ᱦᱚᱸ ᱟᱞᱮ ᱞᱳᱠᱟᱞ ᱛᱷᱟᱱᱟ ᱨᱮᱞᱮ ᱡᱤᱰᱤ ᱠᱮᱫᱟ ᱡᱮ ᱱᱚᱝᱠᱟ ᱢᱤᱫ ᱦᱚᱲᱮ ᱟᱫ ᱠᱟᱱ ᱛᱟᱞᱮᱭᱟ᱾ ᱛᱚ ᱱᱚᱸᱰᱮ ᱠᱷᱚᱱ ᱦᱟᱹᱱᱠᱩ ᱦᱚᱸ ᱡᱟᱦᱟᱸ ᱡᱟᱭᱜᱟ ᱨᱮ ᱟᱞᱮ ᱵᱟᱵᱟᱭ ᱟᱫ ᱠᱟᱱ ᱚᱸᱰᱮ ᱦᱟᱸᱜ ᱠᱚ ᱡᱳᱜᱟᱡᱳᱜᱽ ᱠᱮᱫᱟ, ᱡᱳᱜᱟᱡᱳᱜᱽ ᱵᱟᱲᱟ ᱠᱟᱛᱮ ᱠᱚ ᱞᱟᱹᱭ ᱵᱟᱲᱟ ᱠᱮᱫᱟ, ᱤᱱᱯᱷᱚᱨᱢᱮᱥᱚᱱ ᱠᱚ ᱮᱢᱟᱫ ᱠᱚᱣᱟ᱾ ᱛᱟᱨᱯᱚᱨ ᱠᱚ ᱥᱮᱸᱫᱽᱨᱟ ᱵᱟᱲᱟ ᱠᱮᱫᱟ, ᱯᱩᱞᱤᱥ ᱴᱩᱞᱤᱥ ᱠᱚ ᱦᱮᱡ ᱵᱟᱲᱟᱭᱮᱱᱟ, ᱚᱠᱟ ᱨᱩᱢ ᱨᱮ ᱤᱭᱟᱹ ᱞᱮᱱ ᱚᱸᱰᱮ ᱠᱚ ᱠᱩᱞᱤ ᱵᱟᱲᱟ ᱠᱮᱫ ᱠᱚᱣᱟ᱾ ᱩᱱᱠᱩ ᱠᱚ ᱞᱟᱹᱭ ᱠᱮᱫᱟ ᱱᱤᱝᱠᱟ ᱱᱤᱝᱠᱟ ᱥᱤᱥᱤᱴᱤᱵᱷᱤ ᱠᱮᱢᱮᱨᱟ ᱠᱚᱨᱮ ᱠᱚ ᱩᱫᱩᱜ ᱵᱟᱲᱟᱣᱟᱫ ᱠᱚᱣᱟ ᱡᱮ ᱱᱤᱝᱠᱟ ᱱᱤᱝᱠᱟ ᱡᱮ ᱩᱱᱤ ᱫᱚ ᱦᱚᱲ ᱫᱚ ᱟᱞᱮ ᱴᱷᱮᱱᱮ ᱫᱟᱹᱲ ᱠᱟᱜᱼᱟᱭ᱾ ᱛᱚ ᱧᱮᱞ ᱵᱟᱲᱟ ᱠᱮᱫ ᱠᱷᱟᱱ ᱩᱱᱠᱩ ᱱᱚᱣᱟ ᱨᱤᱯᱳᱨᱴ ᱠᱚ ᱠᱩᱞ ᱠᱮᱫᱟ ᱱᱮᱰᱮ ᱡᱮ ᱠᱚ ᱢᱮᱱ ᱠᱮᱫᱟ ᱥᱟᱹᱨᱤ ᱜᱮ ᱩᱱᱤ ᱫᱚ ᱫᱟᱹᱲ ᱠᱟᱜᱼᱟᱭ ᱥᱮ ᱧᱮᱞ ᱧᱟᱢᱚᱜ ᱠᱟᱱᱟ ᱡᱮᱴᱟ ᱡᱮ ᱩᱱᱤ ᱫᱚ ᱫᱟᱹᱲ ᱠᱟᱫᱟᱭ᱾ ᱛᱟᱨᱯᱚᱨᱮ ᱱᱚᱰᱮ ᱠᱚ ᱞᱟᱹᱭᱟᱫ ᱠᱚᱣᱟ ᱡᱮ ᱩᱱᱠᱩ ᱨᱮᱱ ᱦᱚᱲ ᱫᱚ ᱚᱸᱰᱮ ᱠᱷᱚᱱ ᱫᱚᱭ ᱫᱟᱹᱲ ᱠᱟᱫᱟᱭ᱾ ᱛᱚ ᱫᱟᱹᱲ ᱠᱮᱫ ᱠᱷᱟᱱ ᱱᱩᱠᱩ ᱦᱚᱲ ᱠᱚ ᱢᱮᱱᱮᱫ ᱛᱟᱦᱮᱱᱟ, ᱟᱞᱮ ᱱᱚᱰᱮᱱ ᱠᱚ ᱡᱟᱦᱟᱸᱭ ᱠᱟᱹᱢᱤ ᱠᱚ ᱪᱟᱞᱟᱣ ᱠᱟᱱ ᱡᱮ ᱟᱹᱞᱟᱹᱣ ᱵᱟᱹᱥᱟᱹᱣ ᱟᱠᱟᱱ ᱛᱟᱯᱮ, ᱛᱟᱨ ᱢᱟᱱᱮ ᱟᱹᱞᱟᱹᱣ ᱵᱟᱹᱥᱟᱹᱣ ᱦᱚᱲ ᱠᱚ ᱫᱟᱹᱲ ᱜᱮ, ᱠᱤᱱᱛᱩ ᱫᱤᱠᱩ ᱯᱩᱥᱤ ᱢᱟᱵᱚᱱ ᱵᱟᱲᱟᱭ ᱜᱮ ᱡᱮ ᱱᱩᱠᱩ ᱫᱚ ᱱᱚᱣᱟ ᱠᱚ ᱵᱤᱥᱚᱭᱴᱟ ᱫᱚ ᱤᱱᱟᱹ ᱦᱟᱸᱜ ᱵᱟᱠᱚ ᱠᱞᱤᱭᱟᱨᱟ᱾ ᱩᱱᱠᱩ ᱫᱚᱠᱚ ᱢᱮᱱᱫᱟ ᱟᱯᱮ ᱨᱮᱱ ᱦᱚᱲ ᱫᱚ ᱱᱚᱣᱟ ᱡᱟᱭᱜᱟ ᱨᱮ ᱵᱟᱭ ᱠᱟᱹᱢᱤᱭᱟ, ᱚᱱᱟ ᱠᱷᱟᱹᱛᱤᱨ ᱛᱮ ᱩᱱᱤ ᱫᱚᱭ ᱫᱟᱹᱲ ᱠᱟᱫᱟᱭ᱾ ᱛᱚ ᱚᱱᱠᱟ ᱫᱚ ᱱᱚᱝᱠᱟ ᱚᱸᱰᱮᱱ ᱠᱚ ᱦᱚᱲ ᱠᱚ ᱢᱮᱱᱮᱫ ᱛᱟᱦᱮᱱᱟ ᱥᱮ ᱛᱷᱟᱱᱟ ᱯᱩᱞᱤᱥ ᱠᱚᱨᱮᱱ ᱦᱚᱲ ᱠᱚ ᱢᱮᱱᱮᱫ ᱛᱟᱦᱮᱱᱟ᱾ ᱛᱟᱦᱞᱮ ᱟᱞᱮ ᱫᱚᱞᱮ ᱱᱚᱰᱮ ᱠᱷᱚᱱᱟᱜ ᱱᱚᱣᱟ ᱠᱚᱞᱮ ᱢᱮᱱᱮᱫ ᱠᱟᱱ ᱛᱟᱦᱮᱱᱟ, ᱛᱷᱟᱱᱟ ᱯᱩᱞᱤᱥ ᱨᱮᱱ ᱦᱚᱲ ᱠᱚᱞᱮ ᱞᱟᱹᱭ ᱟᱠᱚ ᱠᱟᱱᱟ ᱡᱮ ᱟᱞᱮ ᱨᱮᱱ ᱦᱚᱲ ᱢᱟᱭ ᱫᱟᱹᱲ ᱠᱟᱜᱼᱟᱭ, ᱛᱟᱨ ᱢᱟᱱᱮ ᱱᱤᱛ ᱵᱟᱹᱱᱩᱭ ᱠᱟᱫᱮᱭᱟ, ᱟᱞᱮ ᱫᱚ ᱵᱟᱝ ᱟᱫ ᱦᱚᱲ ᱩᱱᱤ ᱧᱟᱢ ᱟᱞᱮ ᱯᱮ᱾ ᱛᱟᱨᱯᱚᱨ ᱚᱱᱟ ᱢᱮᱱ ᱠᱟᱛᱮ ᱩᱱᱠᱩ ᱠᱚ ᱥᱮᱸᱫᱽᱨᱟ ᱵᱟᱲᱟ ᱠᱚ ᱪᱮᱥᱴᱟ ᱵᱟᱲᱟ ᱠᱮᱜᱼᱟ᱾ ᱠᱤᱪᱷᱩ ᱫᱤᱱ ᱯᱚᱨᱮ ᱠᱚ ᱞᱟᱹᱭᱟᱫ ᱞᱮᱭᱟ ᱡᱮ ᱵᱟᱞᱮ ᱧᱟᱢᱮ ᱠᱟᱱᱟ, ᱠᱤᱪᱷᱩ ᱜᱟᱱ ᱠᱷᱚᱨᱪᱟ ᱮᱢᱚᱜ ᱯᱮ᱾ ᱟᱨ ᱚᱱᱟ ᱯᱚᱨᱤᱥᱛᱷᱤᱛᱤ ᱨᱮ ᱢᱟ ᱟᱞᱮ ᱮᱱᱠᱟ ᱞᱟᱹᱜᱤᱫ ᱞᱮ ᱦᱚᱨᱚᱵᱚᱨᱚ ᱪᱟᱵᱟᱣ ᱟᱠᱟᱱ ᱛᱟᱦᱮᱱᱟ, ᱟᱨᱚ ᱠᱷᱚᱨᱪᱟ ᱠᱚ ᱠᱚᱭ ᱠᱮᱫ ᱞᱮᱭᱟ᱾ ᱠᱷᱚᱨᱪᱟ ᱦᱚᱸ ᱠᱤᱪᱷᱩ ᱢᱮᱱᱮᱡᱽ ᱠᱟᱛᱮ ᱮᱢ ᱵᱟᱲᱟ ᱦᱩᱭᱱᱟ᱾ ᱛᱟᱨᱯᱚᱨ ᱩᱱᱠᱩ ᱠᱚ ᱥᱮᱸᱫᱽᱨᱟ ᱵᱟᱲᱟ ᱠᱮᱫ ᱠᱚᱣᱟ, ᱟᱫᱚ ᱠᱚ ᱢᱮᱱᱫᱟ ᱡᱮ ᱵᱟᱞᱮ ᱧᱟᱢ ᱞᱮᱫᱮᱭᱟ ᱟᱯᱮ ᱨᱮᱱ ᱦᱚᱲ᱾ ᱛᱚ ᱟᱹᱰᱤ ᱯᱚᱨᱤᱥᱛᱷᱤᱛᱤ ᱵᱟᱹᱲᱤᱡ ᱚᱵᱚᱥᱛᱷᱟ ᱨᱮᱞᱮ ᱦᱮᱡ ᱮᱱᱟ ᱟᱨᱦᱚᱸ ᱟᱞᱮ᱾ ᱛᱚ ᱟᱞᱮ ᱨᱮᱱ ᱵᱟᱵᱟ ᱫᱚ ᱩᱱ ᱚᱠᱛᱚ ᱨᱮᱜᱮ ᱟᱫ ᱠᱟᱱᱟ᱾ ᱱᱤᱛ ᱫᱷᱟᱹᱵᱤᱡ 2025 ᱱᱚᱜᱼᱚᱭ ᱱᱟᱦᱟᱜ ᱪᱟᱵᱟ ᱪᱟᱵᱟ ᱡᱚᱠᱷᱟᱡ ᱨᱮ ᱥᱮ ᱢᱤᱰᱤᱞ ᱦᱚᱸ ᱯᱟᱨᱚᱢ ᱮᱱᱟ, ᱡᱩᱞᱟᱭ ᱵᱚᱞᱚᱭᱮᱱᱟ᱾ ᱛᱚ ᱱᱤᱛ ᱫᱷᱟᱹᱵᱤᱡ ᱛᱮ ᱟᱞᱮ ᱨᱮᱱ ᱵᱟᱵᱟᱣᱟᱜ ᱠᱳᱱᱳ ᱠᱷᱚᱡᱽ ᱠᱷᱚᱵᱚᱨ ᱛᱚᱞᱟᱥᱤ ᱵᱟᱞᱮ ᱧᱟᱢ ᱟᱠᱟᱫᱟ᱾ ᱠᱤᱪᱷᱩ ᱜᱟᱱ ᱦᱚᱲ ᱱᱟᱦᱟᱜ ᱱᱚᱝᱠᱟ ᱠᱟᱹᱢᱤ ᱫᱤᱥᱚᱢ ᱠᱚ ᱪᱟᱞᱟᱣ ᱠᱟᱱᱟ, ᱠᱚ ᱢᱮᱱᱫᱟ, "ᱟᱯᱮ ᱨᱮᱱ ᱦᱚᱲ ᱫᱚ ᱱᱚᱰᱮ ᱞᱮ ᱧᱮᱞ ᱠᱟᱫᱮᱭᱟ᱾" ᱛᱚ ᱩᱱᱤ ᱦᱚᱲ ᱴᱷᱮᱱ ᱞᱮ ᱪᱟᱞᱟᱣ ᱠᱟᱱᱟ, ᱩᱱᱤ ᱦᱚᱲ ᱞᱮ ᱠᱩᱞᱤ ᱠᱮᱫᱮᱭᱟ ᱡᱮ, "ᱟᱢ ᱵᱚᱞᱮᱢ ᱧᱮᱞ ᱠᱮᱫᱮᱭᱟ?" ᱵᱟᱝ, ᱩᱱᱤ ᱢᱮᱱᱫᱟ, "ᱤᱧ ᱫᱚ ᱵᱟᱹᱧ ᱧᱮᱞ ᱠᱟᱫᱮᱭᱟ, ᱦᱟᱹᱱᱤ ᱦᱚᱲᱮ ᱧᱮᱞ ᱠᱟᱫᱮᱭᱟ᱾" ᱦᱟᱹᱱᱤ ᱦᱚᱲ ᱦᱚᱸᱞᱮ ᱠᱩᱞᱤ ᱠᱮᱫᱮᱭᱟ ᱡᱮ, "ᱟᱢ ᱫᱚ ᱠᱤ ᱟᱞᱮᱱ ᱵᱟᱵᱟᱢ ᱧᱮᱞ ᱠᱟᱫᱮᱭᱟ?" ᱩᱱᱤ ᱢᱮᱱᱫᱟ, "ᱤᱧ ᱫᱚ ᱵᱟᱝ, ᱟᱨ ᱢᱤᱫ ᱦᱚᱲᱮ ᱧᱮᱞ ᱠᱟᱫᱮᱭᱟ, ᱩᱱᱤ ᱴᱷᱮᱱ ᱤᱧ ᱫᱚᱧ ᱟᱸᱡᱚᱢ ᱟᱠᱟᱫᱟ᱾" ᱛᱟᱨᱯᱚᱨ ᱩᱱᱤ ᱦᱚᱲ ᱴᱷᱮᱱ ᱞᱮ ᱪᱟᱞᱟᱣ ᱟᱠᱟᱱᱟ, ᱩᱱᱤ ᱦᱚᱲᱮ ᱢᱮᱱᱫᱟ ᱡᱮ ᱚᱱᱟ ᱚᱲᱟᱜ ᱨᱮᱱ ᱦᱚᱲ ᱠᱚ ᱢᱮᱱᱫᱟ ᱡᱮ ᱱᱩᱭ ᱦᱚᱲ ᱢᱟ ᱱᱤᱛ ᱢᱟ ᱵᱟᱹᱱᱩᱭ, ᱩᱱᱤ ᱢᱟ ᱠᱟᱹᱢᱤᱭ ᱪᱟᱞᱟᱣ ᱟᱠᱟᱱᱟ᱾ ᱨᱤᱥᱮᱱᱴᱞᱤ ᱦᱚᱸ ᱢᱤᱫᱴᱮᱱ ᱜᱟᱡᱚᱞ ᱥᱮᱫ ᱨᱮᱱ ᱢᱤᱫᱴᱮᱱ ᱦᱚᱲ ᱱᱟᱠᱤ ᱵᱚᱞᱮ ᱧᱮᱞ ᱠᱟᱫᱮᱭᱟ, ᱠᱟᱹᱢᱤ ᱫᱤᱥᱚᱢ ᱨᱮ ᱢᱤᱫ ᱛᱮ ᱵᱚᱞᱮ ᱠᱤᱱ ᱠᱟᱹᱢᱤ ᱟᱠᱟᱫᱼᱟ ᱱᱚᱝᱠᱟ 2 ᱢᱟᱦᱱᱟ ᱫᱟᱫᱚᱱ ᱠᱟᱹᱢᱤ ᱨᱮ᱾ ᱟᱫᱚ 2 ᱢᱟᱦᱱᱟ ᱡᱩᱫᱤ ᱠᱟᱹᱢᱤ ᱟᱠᱟᱫ ᱠᱷᱟᱡ, ᱛᱚ ᱩᱱᱤ ᱦᱚᱲ ᱴᱷᱮᱱ ᱟᱨᱦᱚᱸ ᱡᱳᱜᱟᱡᱳᱜᱽ ᱦᱩᱭᱱᱟ, ᱛᱟᱨᱯᱚᱨᱮ ᱱᱤᱛᱚᱝ ᱩᱱᱤ ᱦᱚᱲ ᱟᱨᱦᱚᱸ ᱠᱟᱹᱢᱤᱭ ᱪᱟᱞᱟᱣ ᱮᱱᱟ, ᱱᱩᱭ ᱜᱟᱡᱚᱞ ᱨᱮᱱ ᱦᱚᱲ᱾ ᱛᱚ ᱟᱨᱦᱚᱸ ᱚᱱᱠᱟ ᱜᱮ ᱱᱟᱦᱟᱜ ᱵᱟᱝ ᱞᱮ ᱵᱟᱰᱟᱭ ᱧᱟᱢ ᱫᱟᱲᱮᱭᱟᱫᱟ᱾ ᱛᱚ ᱦᱟᱸᱜ ᱤᱱᱟᱹᱜ ᱵᱚᱪᱷᱚᱨ ᱠᱷᱚᱱᱟᱜ ᱦᱟᱸᱜ ᱱᱤᱝᱠᱟ ᱜᱮ ᱦᱩᱭᱩᱜ ᱠᱟᱱᱟ᱾ ᱛᱚ ᱱᱤᱛ ᱫᱷᱟᱹᱵᱤᱡ ᱛᱮ ᱵᱟᱞᱮ ᱧᱟᱢ ᱟᱠᱟᱫᱮᱭᱟ᱾ ᱛᱚ ᱟᱯᱮ ᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱡᱟᱦᱟᱸᱭ ᱠᱚᱯᱮ ᱢᱮᱱᱮᱫ ᱠᱟᱱᱟ ᱡᱮ ᱤᱧ ᱪᱮᱫ ᱞᱟᱹᱜᱤᱫ ᱵᱷᱤᱰᱤᱭᱳᱧ ᱵᱮᱱᱟᱣ ᱵᱟᱲᱟᱭᱮᱫ ᱠᱟᱱᱟ, ᱱᱚᱣᱟ ᱵᱷᱤᱰᱤᱭᱳ ᱥᱮ ᱱᱚᱝᱠᱟᱱ ᱵᱷᱤᱰᱤᱭᱳ ᱵᱮᱱᱟᱣ ᱨᱮᱱᱟᱜ ᱠᱟᱨᱚᱱ ᱥᱮ ᱱᱚᱝᱠᱟᱱ ᱯᱳᱥᱴ ᱠᱚᱨᱟᱣ ᱨᱮᱱᱟᱜ ᱢᱤᱫᱴᱮᱱ ᱠᱟᱨᱚᱱ ᱡᱮ ᱤᱧ ᱠᱷᱟᱹᱛᱤᱨ ᱛᱮ ᱥᱮ ᱤᱧᱟᱹᱜ ᱯᱳᱥᱴ ᱠᱷᱟᱹᱛᱤᱨ ᱛᱮ ᱡᱩᱫᱤ ᱡᱟᱦᱟᱸᱭ ᱠᱚ ᱧᱟᱢᱚᱜ ᱠᱟᱱᱟ ᱥᱮ ᱠᱚ ᱧᱟᱢᱮᱫ ᱠᱚᱣᱟ, ᱛᱚ ᱚᱱᱟ ᱫᱚ ᱤᱧ ᱟᱨ ᱟᱞᱮ ᱯᱷᱮᱢᱤᱞᱤ ᱨᱮᱱ ᱠᱷᱚᱱ ᱢᱟᱱᱮ ᱟᱹᱰᱤ ᱢᱟᱨᱟᱝ ᱢᱤᱫᱴᱮᱱ ᱟᱞᱮ ᱞᱮ ᱠᱟᱹᱢᱤᱭᱮᱫ ᱠᱟᱱᱟ ᱱᱚᱣᱟ ᱯᱳᱥᱴ ᱠᱚᱨᱟᱣ ᱠᱟᱛᱮ᱾ ᱡᱮ ᱢᱤᱫ ᱦᱚᱲᱮ ᱧᱟᱢ ᱱᱟ ᱟᱞᱮᱭᱟᱜ ᱱᱚᱣᱟ ᱯᱳᱥᱴ ᱠᱷᱟᱹᱛᱤᱨ ᱛᱮ, ᱚᱱᱟ ᱠᱷᱟᱹᱛᱤᱨ ᱛᱮᱜᱮ ᱱᱚᱣᱟ ᱠᱚᱨᱟᱣ ᱦᱩᱭᱩᱜ ᱠᱟᱱᱟ᱾ ᱟᱨ ᱫᱤᱥᱚᱢ ᱫᱩᱱᱤᱭᱟᱹ ᱨᱮᱱ ᱦᱚᱲ ᱚᱠᱚᱭ ᱪᱚᱝ ᱚᱠᱚᱭ ᱠᱚ ᱧᱮᱞ ᱛᱤᱭᱳᱜ ᱠᱚ ᱜᱮᱭᱟ᱾ ᱛᱚ ᱚᱱᱠᱟ ᱜᱮ ᱟᱞᱮᱱ ᱵᱟᱵᱟ ᱡᱟᱦᱟᱸᱭ ᱟᱫ ᱠᱟᱱᱟᱭ, ᱱᱚᱣᱟ ᱵᱷᱤᱰᱤᱭᱳ ᱛᱟᱞᱟᱛᱮ ᱱᱚᱣᱟ ᱜᱤᱧ ᱢᱮᱱᱮᱫ ᱠᱟᱱᱟ, ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ᱾ ᱟᱞᱮᱱ ᱵᱟᱵᱟ ᱱᱩᱭ ᱟᱫ ᱠᱟᱱᱟᱭ, ᱛᱚ ᱟᱹᱰᱤ ᱫᱤᱱ ᱞᱟᱦᱟ ᱨᱮᱜᱮ ᱟᱫ ᱠᱟᱱᱟᱭ᱾ ᱡᱟᱦᱟᱸᱭ ᱡᱩᱫᱤ ᱡᱟᱦᱟᱸ ᱨᱮᱯᱮ ᱧᱮᱞ ᱠᱟᱫᱮ, ᱛᱚ ᱚᱵᱚᱥᱥᱳᱭ ᱠᱚᱢᱮᱱᱴ ᱵᱚᱠᱥ ᱨᱮ ᱤᱧᱟᱹᱜ ᱱᱟᱢᱵᱟᱨ ᱛᱟᱦᱮᱱ ᱠᱟᱱᱟ ᱥᱮ ᱱᱚᱰᱮ ᱦᱚᱸ ᱱᱟᱢᱵᱟᱨ ᱛᱟᱦᱮᱱ ᱠᱟᱱᱟ, ᱟᱯᱮ ᱠᱚᱢᱮᱱᱴ ᱵᱚᱠᱥ ᱨᱮ ᱵᱟᱰᱟᱭ ᱦᱚᱪᱚᱧ ᱯᱮ᱾ ᱡᱩᱫᱤ ᱡᱟᱦᱟᱸᱭ ᱡᱟᱦᱟᱸ ᱠᱚᱨᱮ ᱠᱟᱹᱢᱤ ᱫᱤᱥᱚᱢ ᱠᱚᱨᱮ ᱯᱮ ᱧᱮᱞ ᱛᱤᱭᱳᱜ ᱠᱟᱫᱮᱭᱟ ᱟᱹᱰᱤ ᱫᱤᱱ ᱧᱚᱜ ᱞᱟᱦᱟ ᱨᱮᱜᱮ, ᱥᱮ ᱱᱤᱛᱚᱝ ᱢᱤᱫ ᱛᱮ ᱵᱟᱹᱱᱩᱜ ᱯᱮᱭᱟ, ᱛᱟᱦᱚᱸ ᱟᱯᱮ ᱠᱚᱢᱮᱱᱴ ᱵᱚᱠᱥ ᱨᱮ ᱵᱟᱰᱟᱭ ᱦᱚᱪᱚᱧ ᱯᱮ, ᱥᱮ ᱢᱳᱵᱟᱭᱤᱞ ᱱᱟᱢᱵᱟᱨ ᱠᱚ ᱫᱚᱦᱚᱭ ᱯᱮ ᱠᱚᱢᱮᱱᱴ ᱵᱚᱠᱥ ᱨᱮ, ᱤᱧ ᱯᱷᱳᱱ ᱯᱮᱭᱟᱹᱧ᱾ ᱟᱨ ᱱᱚᱣᱟ ᱜᱮ ᱱᱮᱦᱚᱨ ᱛᱟᱦᱮᱱ ᱠᱟᱱᱟ ᱤᱧᱟᱹᱜ ᱯᱟᱥᱴᱟ ᱥᱮᱫ ᱠᱷᱚᱱ, ᱟᱞᱮ ᱯᱷᱮᱢᱤᱞᱤ ᱯᱟᱥᱴᱟ ᱥᱮᱫ ᱠᱷᱚᱱ᱾ ᱟᱞᱮᱨᱮᱱ ᱵᱟᱵᱟ ᱟᱹᱰᱤ ᱫᱤᱱ ᱨᱮᱜᱮ ᱥᱟᱹᱨᱤᱜᱮ ᱟᱫ ᱠᱟᱱᱟ, ᱪᱮᱫ ᱚᱵᱚᱥᱛᱟ ᱨᱮ ᱢᱮᱱᱟᱭ ᱠᱟᱫᱮᱭᱟ ᱵᱟᱹᱱᱩᱭ ᱠᱟᱫᱮᱭᱟ ᱟᱞᱮ ᱪᱮᱫ ᱦᱚᱸ ᱱᱤᱛ ᱦᱚᱸ ᱵᱟᱞᱮ ᱵᱟᱰᱟᱭᱟ᱾ ᱟᱞᱮᱭᱟᱜ ᱱᱚᱣᱟ ᱴᱩᱠᱩ ᱢᱚᱫᱚᱛ, ᱤᱧ ᱟᱹᱰᱤ ᱜᱟᱱ ᱦᱚᱲᱟᱜ ᱢᱚᱫᱚᱛ ᱤᱧ ᱠᱚᱨᱟᱣ ᱮᱫᱟ ᱱᱚᱣᱟ ᱯᱷᱮᱥᱵᱩᱠ ᱛᱟᱞᱟᱛᱮ, ᱤᱭᱩᱴᱩᱵ ᱛᱟᱞᱟᱛᱮ᱾ ᱟᱞᱮᱭᱟᱜ ᱤᱱᱟᱹᱜ ᱜᱟᱱ ᱠᱟᱹᱴᱤᱡ ᱢᱚᱫᱚᱛ ᱟᱯᱮ ᱠᱚᱨᱟᱣ ᱯᱮ ᱱᱚᱣᱟ ᱵᱷᱤᱰᱤᱭᱳ ᱥᱮᱭᱟᱨ ᱠᱟᱛᱮ᱾ ᱡᱩᱫᱤ ᱟᱯᱮ ᱯᱮ ᱥᱮᱭᱟᱨᱟ, ᱟᱢ ᱡᱩᱫᱤ ᱵᱟᱢ ᱧᱮᱞ ᱠᱟᱫᱮᱭᱟ ᱛᱟᱦᱞᱮ, ᱥᱮ ᱟᱯᱮ ᱵᱟᱯᱮ ᱧᱮᱞ ᱠᱟᱫᱮᱭᱟ, ᱛᱟᱦᱞᱮ ᱟᱢᱟᱜ ᱥᱮᱭᱟᱨ ᱛᱟᱞᱟᱛᱮ ᱟᱨᱦᱚᱸ ᱚᱠᱚᱭ ᱪᱚᱝ ᱠᱚ ᱧᱮᱞ ᱠᱟᱫᱮ, ᱩᱱᱤ ᱫᱷᱟᱹᱵᱤᱡ ᱛᱚ ᱱᱚᱣᱟ ᱵᱷᱤᱰᱤᱭᱳ ᱪᱟᱞᱟᱜ, ᱩᱱᱤ ᱧᱮᱞᱮᱭᱟ, ᱵᱟᱝ, ᱱᱩᱭ ᱦᱚᱲ ᱫᱚ ᱥᱟᱹᱨᱤᱜᱮ ᱤᱧ ᱧᱮᱞ ᱠᱟᱫᱮᱭᱟ᱾ ᱛᱚ ᱟᱯᱮ ᱴᱷᱮᱱ ᱱᱮᱦᱚᱨ ᱱᱚᱣᱟ ᱜᱮ ᱛᱟᱦᱮᱱ ᱠᱟᱱᱟ, ᱟᱞᱮᱱ ᱵᱟᱵᱟ ᱧᱟᱢ ᱞᱟᱹᱜᱤᱫ ᱜᱚᱲᱚ ᱛᱟᱵᱚᱱ ᱯᱮ᱾ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱯᱨᱚᱫᱷᱟᱱ ᱦᱟᱸᱥᱫᱟ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱯᱚᱠ ᱦᱟᱸᱥᱫᱟ᱾ ᱟᱞᱮ ᱚᱲᱟᱜ ᱛᱟᱞᱮ ᱫᱚ ᱥᱳᱦᱟᱨᱳᱭ, ᱛᱷᱟᱱᱟ ᱨᱟᱭᱜᱚᱸᱡᱽ, ᱡᱮᱞᱟ ᱩᱛᱛᱚᱨ ᱫᱤᱱᱟᱡᱽᱯᱩᱨ᱾